ᱦᱩᱭᱩᱜᱼᱟ᱾ ᱠᱩᱲᱤ ᱜᱤᱫᱽᱨᱟᱹ ᱚᱠᱟ ᱠᱚᱨᱮ ᱫᱟᱬᱟᱱ ᱠᱟᱱᱟ? ᱟᱢ ᱫᱚᱢ ᱮᱱᱮᱡ ᱠᱟᱱᱟ? ᱵᱟᱵᱟᱭ ᱞᱟᱹᱭ ᱵᱟᱲᱟᱜ ᱠᱟᱱᱟ ᱵᱷᱚᱫᱨᱚ ᱪᱷᱟᱯᱲᱤ᱾ ᱤᱭᱩᱴᱩᱵᱽ ᱨᱮ ᱜᱚᱴᱟ ᱵᱷᱟᱭᱨᱟᱞ ᱪᱟᱵᱟᱭᱮᱱᱟ᱾ ᱥᱳ ᱯᱷᱟᱭᱱᱟᱞᱤ ᱜᱟᱛᱮ ᱠᱚ, ᱵᱷᱤᱰᱤᱭᱳ ᱯᱮ ᱧᱮᱞ ᱠᱮᱫ ᱛᱟᱵᱚᱱᱟ᱾ ᱟᱨ ᱱᱤᱭᱟᱹ ᱵᱷᱤᱰᱤᱭᱳ ᱯᱮ ᱧᱤᱫᱟᱹ ᱧᱤᱫᱟᱹᱧ ᱵᱮᱱᱟᱣ ᱟᱯᱮ ᱠᱟᱱᱟ ᱟᱨ ᱨᱩᱢ ᱨᱮ ᱩᱱᱟᱹᱜ ᱞᱟᱭᱤᱴ ᱦᱚᱸ ᱵᱟᱹᱱᱩᱜᱼᱟ, ᱚᱱᱟᱛᱮ ᱥᱟᱯᱷᱟ ᱵᱟᱝ ᱧᱮᱞᱚᱜ ᱠᱟᱱᱟ᱾ ᱳᱠᱮ, ᱟᱨ ᱜᱟᱛᱮ ᱠᱚ, ᱟᱯᱮ ᱱᱤᱭᱟᱹ ᱵᱷᱤᱰᱤᱭᱳ ᱯᱮ ᱧᱮᱞ ᱠᱮᱫ ᱛᱟᱵᱚᱱᱟ, ᱛᱤᱱᱟᱹᱜ ᱨᱳᱢᱟᱱᱴᱤᱠ, ᱛᱤᱱᱟᱹᱜ ᱯᱷᱟᱱᱤ, ᱛᱤᱱᱟᱹᱜ ᱠᱚᱢᱮᱰᱤ, ᱢᱚᱡᱽ ᱱᱟᱯᱟᱭ ᱵᱷᱤᱰᱤᱭᱳ ᱜᱮ ᱛᱟᱦᱮᱸ ᱞᱮᱱᱟ ᱢᱳᱴᱤᱵᱷᱮᱥᱚᱱ ᱠᱮ ᱞᱤᱭᱮ ᱫᱚ᱾ ᱚᱸᱰᱮ ᱠᱚ ᱢᱮᱱ ᱞᱮᱠᱟ ᱵᱷᱟᱫᱨᱟ ᱪᱷᱟᱯᱨᱤ, ᱡᱟᱦᱟᱸ ᱫᱚ ᱟᱹᱰᱤ ᱡᱟᱹᱥᱛᱤ ᱜᱮ ᱢᱤᱫ ᱫᱤᱱ ᱛᱷᱚᱲᱟ ᱠᱩᱪ ᱫᱤᱱ ᱢᱟᱦᱱᱮ ᱨᱮ ᱵᱷᱟᱭᱨᱟᱞ ᱞᱮᱱ ᱛᱟᱵᱚᱱᱟ, ᱵᱷᱟᱫᱨᱟ ᱪᱷᱟᱯᱨᱤ ᱧᱩᱛᱩᱢᱟᱜ ᱛᱮ ᱢᱤᱫᱴᱮᱡ ᱠᱩᱲᱤ ᱜᱤᱫᱽᱨᱟᱹ, ᱵᱤᱴᱤ ᱜᱤᱫᱽᱨᱟᱹ᱾ ᱛᱚ ᱛᱤᱦᱤᱧ ᱟᱵᱚ ᱵᱚᱱ ᱧᱮᱞ ᱧᱟᱢ ᱠᱟᱱᱟ ᱩᱱᱤ ᱦᱟᱨ ᱥᱳᱥᱟᱞ ᱢᱤᱰᱤᱭᱟ ᱨᱮ ᱭᱟ ᱯᱷᱤᱨ ᱦᱟᱨ ᱵᱟᱲᱮ ᱵᱟᱲᱮ ᱮᱞᱵᱟᱢ ᱥᱴᱟᱨ ᱦᱤᱨᱳ ᱥᱟᱶᱛᱮ ᱮᱞᱵᱟᱢ ᱵᱷᱤᱰᱤᱭᱳ ᱨᱮ ᱦᱤᱨᱳᱭᱤᱱ ᱮ ᱵᱮᱱᱟᱜ ᱠᱟᱱ ᱛᱟᱵᱚᱱᱟ᱾ ᱛᱚ ᱚᱸᱰᱮ ᱠᱚ ᱢᱮᱱ ᱠᱟᱱᱟ ᱠᱟᱹᱦᱤ ᱱᱟ ᱠᱟᱹᱦᱤ ᱠᱤᱥᱢᱚᱛ ᱡᱟᱦᱟᱸ ᱨᱮ ᱪᱟᱢᱠᱟᱜ ᱵᱟᱞᱟ ᱦᱮᱱᱟᱜ ᱵᱟᱝ, ᱩᱱᱤ ᱦᱚᱲ ᱫᱚ ᱢᱤᱫ ᱫᱷᱟᱣ ᱠᱟᱹᱦᱤ ᱱᱟ ᱠᱟᱹᱦᱤ ᱵᱟᱹᱲᱤᱡ ᱰᱟᱦᱟᱨ ᱨᱮ ᱪᱟᱞᱟᱣ ᱠᱟᱛᱮ ᱩᱱᱤᱭᱟᱜ ᱠᱤᱥᱢᱚᱛ ᱫᱩᱣᱟᱹᱨ ᱡᱷᱤᱡᱩᱜ ᱠᱟᱱᱟ᱾ ᱛᱚ ᱚᱱᱠᱟ ᱜᱮ ᱡᱟᱦᱟᱸᱭ ᱥᱟᱶ ᱵᱟᱹᱲᱤᱡ ᱵᱮᱵᱚᱦᱟᱨ ᱦᱩᱭᱩᱜ ᱠᱟᱱᱟ ᱭᱟ ᱯᱷᱤᱨ ᱜᱟᱞᱟᱛ ᱦᱩᱭᱱᱟ ᱟᱢ ᱥᱟᱶ, ᱛᱚ ᱱᱤᱭᱟᱹ ᱫᱚ ᱟᱞᱚᱢ ᱦᱩᱫᱤᱥᱟ ᱠᱤ ᱭᱟ ᱩᱱᱤ ᱫᱚ ᱯᱷᱟᱞᱱᱟᱭ ᱵᱟᱹᱲᱤᱡ ᱜᱮᱭᱟ ᱭᱟ ᱯᱷᱤᱨ ᱜᱟᱞᱟᱛ ᱠᱮᱫᱟ, ᱞᱮᱠᱤᱱ ᱚᱱᱟ ᱨᱮᱱᱟᱜ ᱨᱤᱡᱚᱱ ᱦᱚᱸ ᱡᱟᱦᱟᱱᱟᱜ ᱛᱟᱦᱮᱱ ᱠᱟᱱᱟ, ᱡᱟᱦᱟᱱᱟᱜ ᱥᱤᱪᱩᱭᱮᱥᱚᱱ ᱯᱨᱚᱵᱞᱮᱢ ᱛᱟᱦᱮᱱ ᱠᱟᱱᱟ, ᱛᱚᱵ ᱠᱷᱟᱹᱛᱤᱨ ᱜᱮ ᱵᱟᱹᱲᱤᱡ ᱰᱟᱦᱟᱨ ᱯᱟᱸᱡᱟ ᱦᱩᱭᱩᱜ ᱠᱟᱱᱟ ᱭᱟ ᱯᱷᱤᱨ ᱵᱟᱹᱲᱤᱡ ᱦᱩᱭᱩᱜ ᱠᱟᱱᱟ, ᱛᱚᱵᱮ ᱟᱹᱱᱤᱡ ᱜᱮ ᱥᱟᱠᱥᱮᱥᱯᱷᱩᱞ ᱦᱚᱸ ᱦᱩᱭᱩᱜ ᱠᱟᱱᱟ ᱟᱹᱰᱤᱜᱟᱱ ᱦᱚᱲ ᱠᱚᱣᱟᱜ ᱫᱚ ᱭᱟ ᱯᱷᱤᱨ ᱡᱟᱦᱟᱸᱭ ᱠᱚᱣᱟᱜ ᱫᱚ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱢᱮᱱᱮᱡᱟᱨ ᱴᱷᱮᱱ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱧᱩᱡᱽ ᱠᱮᱫᱟ, ᱤᱥᱠᱮ ᱞᱤᱭᱮ ᱥᱚᱨᱤ, ᱟᱜᱟᱨ ᱡᱟᱦᱟᱱᱟᱜ ᱜᱟᱹᱞᱛᱤ ᱭᱟ ᱯᱨᱚᱵᱞᱮᱢ ᱥᱚᱢᱚᱥᱥᱟ ᱢᱮ ᱠᱮᱫᱟ ᱛᱚ ᱯᱞᱤᱡ ᱯᱮᱨᱮ ᱥᱴᱟᱨᱴ ᱮᱢ ᱞᱟᱦᱟᱨᱮ ᱢᱤᱫ ᱫᱷᱟᱣ SMS ᱭᱟ ᱠᱚᱞ ᱤᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱠᱟᱜ ᱛᱟᱢᱟ᱾ ᱳᱠᱮ, ᱟᱨ ᱱᱤᱭᱟᱹ ᱠᱚ ᱵᱷᱤᱰᱤᱭᱳ ᱧᱮᱞ ᱠᱟᱛᱮ ᱚᱱᱠᱟᱱ ᱠᱚᱲᱟ ᱠᱩᱲᱤ ᱠᱚ ᱢᱳᱴᱤᱵᱷᱮᱥᱚᱱ ᱛᱟᱵᱚᱱ ᱯᱮ, ᱡᱟᱦᱟᱸ ᱫᱚ ᱟᱯᱮ ᱵᱟᱹᱲᱤᱡ ᱰᱟᱦᱟᱨ ᱭᱟ ᱯᱷᱤᱨ ᱵᱟᱹᱲᱤᱡ ᱵᱮᱵᱚᱦᱟᱨ ᱦᱩᱭᱩᱜ ᱠᱟᱱᱟ ᱫᱷᱳᱠᱟ ᱜᱷᱟᱹᱲᱤᱡ ᱨᱮ ᱭᱟ ᱯᱷᱤᱨ ᱵᱤᱱᱟᱹ ᱧᱮᱞ ᱠᱟᱛᱮ ᱚᱠᱟ ᱞᱮᱠᱟᱛᱮ ᱦᱩᱭᱩᱜ ᱠᱟᱱᱟ, ᱞᱮᱠᱤᱱ ᱩᱱ ᱜᱷᱟᱹᱲᱤᱡ ᱦᱚᱲ ᱯᱩᱨᱟᱹ ᱠᱚ ᱵᱳᱨᱮᱫ ᱯᱮᱭᱟ, ᱯᱷᱤᱨ ᱠᱚ ᱵᱟᱫᱱᱟᱢ ᱪᱟᱵᱟᱭᱮᱫ ᱯᱮᱭᱟ᱾ ᱞᱮᱠᱤᱱ ᱟᱯᱮ ᱟᱯᱮᱭᱟᱜ ᱠᱤᱥᱢᱚᱛ ᱞᱟᱹᱜᱤᱫ ᱭᱟ ᱯᱷᱤᱨ ᱟᱯᱮᱭᱟᱜ ᱡᱚ ᱥᱟᱯᱱᱟ ᱠᱟᱱᱟ ᱚᱱᱟ ᱞᱟᱹᱜᱤᱫ ᱟᱜᱮ ᱠᱟᱫᱟᱢ ᱵᱟᱲᱦᱟᱣ ᱞᱟᱹᱜᱤᱫ ᱛᱟᱦᱮᱱ ᱯᱮ, ᱦᱟᱢᱮᱥᱟ ᱥᱟᱯᱷᱚᱞ ᱯᱮ ᱧᱟᱢ ᱯᱮ ᱡᱟᱹᱨᱩᱲ᱾ ᱳᱠᱮ᱾ ᱱᱟᱦᱟᱜ ᱢᱚᱰᱟᱨᱱ ᱠᱩᱲᱤ ᱤᱧ ᱢᱟ ᱵᱟᱸᱫᱮ ᱯᱟᱹᱧᱪᱤ ᱥᱟᱹᱲᱤ, ᱵᱷᱟᱭᱨᱟᱞ ᱡᱩᱜᱽ ᱨᱤᱱᱤᱡ ᱤᱧ ᱢᱟ ᱵᱤᱭᱩᱴᱤ ᱠᱩᱭᱤᱱ᱾ ᱵᱤᱴᱤ, ᱚᱠᱟᱛᱮᱢ ᱪᱟᱞᱟᱜ ᱠᱟᱱᱟ? ᱜᱟᱛᱮ ᱠᱩᱲᱤ ᱚᱲᱟᱜ᱾ ᱱᱟᱦᱟᱜ ᱢᱚᱰᱟᱨᱱ ᱠᱩᱲᱤ ᱤᱧ ᱢᱟ ᱵᱟᱸᱫᱮ ᱯᱟᱹᱧᱪᱤ ᱥᱟᱹᱲᱤ, ᱵᱷᱟᱭᱨᱟᱞ ᱡᱩᱜᱽ ᱨᱤᱱᱤᱡ ᱤᱧ ᱢᱟ ᱵᱤᱭᱩᱴᱤ ᱠᱩᱭᱤᱱ᱾ ᱰᱤᱡᱮ ᱰᱤᱥᱠᱳ ᱵᱟᱝ ᱥᱟᱱᱟ ᱮᱱᱮᱡ ᱢᱚᱡᱽ ᱜᱮ ᱵᱩᱡᱷᱟᱹᱜᱼᱟ᱾ ᱠᱩᱲᱤ ᱜᱤᱫᱽᱨᱟᱹ ᱚᱠᱟ ᱠᱚᱨᱮ ᱫᱟᱬᱟᱱ ᱠᱟᱱᱟ? ᱟᱢ ᱫᱚᱢ ᱧᱮᱞᱮ ᱠᱟᱱᱟ? ᱪᱷᱚᱵᱨᱟ ᱠᱚᱲᱟ ᱠᱚᱭᱚᱜ ᱤᱧᱟ ᱠᱚ ᱟᱨᱤ ᱯᱟᱨᱤ, ᱟᱯᱮ ᱜᱮ ᱯᱟᱹᱨᱤ ᱤᱧ ᱫᱚ ᱢᱟᱥᱮ ᱵᱷᱚᱫᱨᱚ ᱪᱷᱟᱯᱨᱤ᱾ ᱜᱚᱴᱟᱭ ᱞᱟᱹᱭ ᱵᱟᱲᱟᱜ ᱠᱟᱱᱟ ᱵᱷᱚᱫᱨᱚ ᱪᱷᱟᱯᱨᱤ᱾ ᱤᱭᱩᱴᱩᱵᱽ ᱠᱚᱨᱮ ᱜᱚᱴᱟ ᱵᱷᱟᱭᱨᱟᱞ ᱪᱟᱵᱟᱭᱮᱱᱟ᱾ ᱪᱷᱚᱵᱨᱟ ᱠᱚᱲᱟ ᱠᱚᱭᱚᱜ ᱤᱧᱟ ᱠᱚ ᱟᱨᱤ